ᱟᱢ ᱚᱠᱛᱚ ᱛᱟᱺᱜᱤ ᱢᱮᱨᱮ, ᱤᱧ ᱫᱩᱧ ᱦᱩᱭᱩᱜᱼᱟ ᱟᱢᱤᱧ ᱜᱮ᱾ ᱢᱚᱱᱮᱨ ᱟᱥᱟ ᱯᱩᱨᱟᱹᱣ ᱠᱟᱛᱮ, ᱤᱧ ᱫᱩᱧ ᱛᱟᱦᱮᱱ ᱟᱢ ᱥᱟᱶᱨᱮ᱾ ᱟᱞᱚ ᱜᱟᱛᱮᱢ ᱰᱷᱤᱞᱟᱹᱣᱤᱧᱟ, ᱟᱞᱚ ᱜᱟᱛᱮᱢ ᱮᱲᱮᱧᱟ, ᱤᱧ ᱟᱞᱚᱢ ᱩᱭᱦᱟᱹᱨᱤᱧᱟ᱾ দাদা, ডাক্তার দাদা কি, ডাক্তার দাদা কি, ডাক্তার দাদা কি। ᱨᱟᱹᱥᱠᱟᱹ ᱠᱷᱚᱵᱚᱨ ᱥᱟᱹᱜᱩᱱ ᱰᱚᱜᱚᱨ᱾ ᱦᱮᱸ, ᱨᱟᱹᱥᱠᱟᱹ ᱠᱷᱚᱵᱚᱨ ᱥᱟᱹᱜᱩᱱ ᱰᱚᱜᱚᱨ᱾ ᱫᱟᱨᱟᱭ ᱠᱟᱱ 13/12/2025 ᱥᱚᱱᱤᱵᱟᱨ ᱧᱤᱫᱟᱹ ᱪᱷᱚᱱᱰᱟᱞ ᱵᱚᱞᱚᱱ ᱠᱟᱱᱟᱭ ᱡᱷᱟᱹᱨᱤ ᱴᱟᱺᱰᱤ ᱡᱟᱛᱨᱟ ᱴᱟᱺᱰᱤ ᱨᱮ, ᱡᱟᱛᱨᱟ ᱴᱟᱺᱰᱤ ᱨᱮ, ᱡᱟᱛᱨᱟ ᱴᱟᱺᱰᱤ ᱨᱮ, ᱡᱟᱛᱨᱟ ᱴᱟᱺᱰᱤ ᱨᱮ, ᱡᱟᱛᱨᱟ ᱴᱟᱺᱰᱤ ᱨᱮ᱾ ᱦᱤᱡᱩᱜ ᱠᱟᱱᱟᱭ ᱩᱱᱤ ᱡᱟᱛᱨᱟ ᱠᱷᱤᱞᱟᱲᱤ, ᱡᱟᱦᱟᱸ ᱫᱚ ᱵᱤᱦᱟᱨ, ᱵᱮᱝᱜᱚᱞ, ᱩᱲᱤᱥᱥᱟ ᱯᱚᱱᱚᱛ ᱨᱮ ᱦᱩᱞᱪᱚᱞ ᱟᱛᱮ ᱫᱚᱦᱚ ᱟᱠᱟᱱ ᱩᱱᱤ ᱡᱟᱛᱨᱟ ᱠᱷᱤᱞᱟᱲᱤ ᱨᱟᱢᱨᱟᱡᱽ ᱜᱟᱭᱟᱱ ᱢᱚᱦᱚᱞ᱾ ᱧᱮᱞᱮᱭᱟᱵᱚᱱ ᱱᱤᱭᱟᱹ ᱥᱮᱨᱢᱟ ᱨᱮᱱᱟᱜ ᱫᱟᱢᱫᱟᱨ ᱵᱟᱢᱯᱟᱨ ᱦᱤᱴ ᱵᱷᱟᱭᱨᱟᱞ ᱜᱟᱭᱟᱱ ᱯᱩᱛᱷᱤ ᱫᱟᱫᱟ ᱢᱚᱦᱮᱥᱣᱚᱨ ᱥᱚᱨᱮᱱ ᱜᱚᱢᱠᱮ ᱛᱤᱠᱤᱱᱟᱜ ᱚᱞᱚᱜ ᱠᱟᱹᱲᱤ ᱛᱮ ᱜᱟᱜ ᱜᱟᱵᱟᱱ ᱟᱠᱟᱱ, ᱥᱩᱠ ᱫᱩᱠ ᱛᱮ ᱟᱸᱫᱳᱲ ᱟᱠᱟᱱ, ᱫᱩᱞᱟᱹᱲ ᱫᱩᱯᱞᱟᱹᱲ ᱛᱮ ᱪᱷᱟᱸᱫᱟ ᱟᱠᱟᱱ ᱥᱮᱪᱮᱫ ᱥᱟᱶᱛᱟ ᱨᱤᱱ ᱟᱸᱫᱷᱟ ᱢᱟᱹᱱᱢᱤ, ᱥᱮᱪᱮᱫ ᱥᱟᱶᱛᱟ ᱨᱤᱱ ᱟᱸᱫᱷᱟ, ᱟᱸᱫᱷᱟ ᱢᱟᱹᱱᱢᱤ, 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 ᱟᱸᱫᱷᱟ, ᱟᱸᱫᱷᱟ ᱢᱟᱹᱱᱢᱤ᱾ ᱫᱮᱞᱟ ᱞᱚᱜᱚᱱᱚᱜ ᱢᱟ, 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 ᱫᱮᱞᱟ ᱞᱚᱜᱚᱱᱚᱜ ᱢᱟ᱾ 13 ᱰᱤᱥᱮᱢᱵᱚᱨ ᱨᱮ, 13 ᱰᱤᱥᱮᱢᱵᱚᱨ ᱨᱮ, 13 ᱰᱤᱥᱮᱢᱵᱚᱨ ᱨᱮ, 13 ᱥᱚᱱᱤᱵᱟᱨ ᱧᱤᱫᱟᱹ ᱜᱮ, ᱥᱚᱱᱤᱵᱟᱨ ᱧᱤᱫᱟᱹ ᱜᱮ, ᱥᱚᱱᱤᱵᱟᱨ ᱧᱤᱫᱟᱹ ᱜᱮ, ᱥᱚᱱᱤᱵᱟᱨ ᱧᱤᱫᱟᱹ ᱜᱮ, ᱜᱷᱤᱞᱤᱡᱟᱹᱨᱤ ᱴᱟᱺᱰᱤ ᱨᱮ, ᱜᱷᱤᱞᱤᱡᱟᱹᱨᱤ ᱴᱟᱺᱰᱤ ᱨᱮ, ᱜᱷᱤᱞᱤᱡᱟᱹᱨᱤ ᱴᱟᱺᱰᱤ ᱨᱮ, ᱜᱷᱤᱞᱤᱡᱟᱹᱨᱤ ᱴᱟᱺᱰᱤ ᱨᱮ, ᱰᱚᱵᱚᱞ ᱯᱷᱤᱞᱰ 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 ᱨᱮ᱾ ᱫᱩᱞᱟᱹᱲ ᱥᱟᱜᱮᱱ ᱵᱟᱦᱟ ᱱᱟᱹᱲᱤ ᱛᱤᱧ ᱵᱮᱫᱷᱟᱣ ᱟᱠᱟᱱᱟ᱾ ᱟᱢ ᱜᱮ ᱡᱩᱨᱤ ᱨᱮ, ᱟᱢ ᱜᱮ ᱢᱚᱱ ᱨᱮ, ᱟᱢ ᱟᱨᱮ, ᱡᱷᱟᱹᱞ ᱥᱟᱹᱲᱤ ᱵᱟᱸᱫᱮ ᱠᱩᱲᱤ, ᱞᱮᱜᱮᱢ ᱟᱞᱚᱢ ᱛᱟᱲᱟᱢ᱾ ᱡᱷᱟᱹᱞ ᱥᱟᱹᱲᱤ ᱵᱟᱸᱫᱮ ᱠᱩᱲᱤ, ᱞᱮᱜᱮᱢ ᱟᱞᱚᱢ ᱛᱟᱲᱟᱢ᱾ ᱠᱚᱭᱚᱜ ᱨᱩᱣᱟᱹᱲ ᱢᱮᱥᱮ ᱛᱟᱭᱚᱢ ᱥᱮᱫ, ᱯᱟᱸᱡᱟ ᱨᱩᱣᱟᱹᱲ ᱢᱮᱭᱟ ᱠᱚ ᱵᱟᱠᱷᱟᱱ᱾ ᱟᱞᱮ ᱞᱮᱠᱟᱱ ᱦᱟᱲᱟᱢ, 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 ᱟᱞᱮ ᱞᱮᱠᱟᱱ ᱦᱟᱲᱟᱢ᱾ ᱡᱷᱩᱠᱮᱜᱟ ᱱᱮᱦᱤ ᱥᱟᱞᱟ, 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 ᱡᱷᱩᱠᱮᱜᱟ ᱱᱮᱦᱤ᱾ ᱮᱱᱮᱡ ᱟᱵᱚᱱ ᱫᱮᱞᱟ ᱜᱩᱰ ᱜᱩᱰ, ᱜᱩᱰ ᱜᱩᱰ, ᱮᱱᱮᱡ ᱟᱵᱚᱱ ᱫᱮᱞᱟ ᱜᱩᱰ ᱜᱩᱰ᱾ ᱴᱤᱠᱤᱴ ᱨᱮᱱᱟᱜ ᱜᱚᱱᱚᱝ VIP ᱞᱟᱹᱴᱤᱡ ᱞᱟᱸᱰᱟᱨ ᱪᱮᱭᱟᱨ ᱨᱮᱫᱚ 130 ᱴᱟᱠᱟ ᱟᱨ ᱥᱯᱮᱥᱟᱞ ᱪᱮᱭᱟᱨ ᱨᱮᱫᱚ 100 ᱴᱟᱠᱟ ᱟᱨ ᱫᱷᱟᱹᱨᱛᱤ ᱟᱭᱳ ᱠᱚᱞᱮ ᱨᱮᱫᱚ 70 ᱴᱟᱠᱟ ᱥᱩᱢᱩᱝ᱾ ᱢᱮᱱᱠᱷᱟᱱ ᱦᱟᱲᱟᱢ ᱵᱩᱲᱦᱤ ᱥᱩᱯᱩᱛᱩ ᱟᱛᱮᱱ, ᱠᱚᱲᱟ ᱠᱩᱲᱤ ᱫᱟᱹᱲ ᱟᱛᱮᱱ ᱢᱩᱡ ᱠᱚᱱᱴᱟ ᱞᱮᱠᱟ ᱨᱮᱞᱟᱣ ᱥᱮᱴᱮᱨᱚᱜ ᱢᱟ 13 ᱛᱟᱹᱨᱤᱠᱷ ᱥᱚᱱᱤᱵᱟᱨ ᱧᱤᱫᱟᱹ᱾ ᱧᱮᱞᱮᱭᱟᱵᱚᱱ ᱱᱤᱭᱟᱹ ᱥᱮᱨᱢᱟ ᱨᱮᱱᱟᱜ ᱫᱟᱢᱫᱟᱨ ᱵᱟᱢᱯᱟᱨ ᱦᱤᱴ ᱚᱱᱚᱞ ᱵᱷᱟᱭᱨᱟᱞ ᱜᱟᱭᱟᱱ ᱯᱩᱛᱷᱤ ᱫᱟᱫᱟ ᱫᱟᱫᱟ ᱢᱚᱦᱮᱥᱣᱚᱨ ᱥᱚᱨᱮᱱ ᱜᱚᱢᱠᱮ ᱛᱤᱠᱤᱱᱟᱜ ᱚᱞᱚᱝ ᱠᱟᱹᱲᱤ ᱛᱮ ᱜᱟᱜ ᱜᱟᱵᱟᱱ ᱟᱠᱟᱱ, ᱥᱩᱠ ᱫᱩᱠ ᱛᱮ ᱟᱸᱫᱳᱲ ᱟᱠᱟᱱ, ᱫᱩᱞᱟᱹᱲ ᱫᱩᱯᱞᱟᱹᱲ ᱛᱮ ᱪᱷᱟᱸᱫᱟ ᱟᱠᱟᱱ ᱥᱮᱪᱮᱫ ᱥᱟᱶᱛᱟ ᱨᱤᱱ ᱟᱸᱫᱷᱟ ᱢᱟᱹᱱᱢᱤ, ᱥᱮᱪᱮᱫ ᱥᱟᱶᱛᱟ ᱨᱤᱱ ᱟᱸᱫᱷᱟ ᱟᱸᱫᱷᱟ ᱢᱟᱹᱱᱢᱤ, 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 ᱟᱸᱫᱷᱟ᱾ ᱦᱳᱭ ᱱᱟ ᱫᱮᱞᱟ ᱫᱮᱞᱟ, ᱦᱳᱭ ᱱᱟ ᱫᱮᱞᱟ ᱫᱮᱞᱟ, ᱦᱳᱭ ᱱᱟ ᱫᱮᱞᱟ ᱫᱮᱞᱟ, ᱦᱳᱭ ᱱᱟ ᱫᱮᱞᱟ ᱫᱮᱞᱟ, ᱦᱳᱭ ᱱᱟ ᱫᱮᱞᱟ ᱫᱮᱞᱟ᱾ ᱥᱚᱱᱤᱵᱟᱨ ᱧᱤᱫᱟᱹ ᱜᱮ ᱱᱟ, ᱥᱚᱱᱤᱵᱟᱨ ᱧᱤᱫᱟᱹ ᱜᱮ ᱱᱟ, ᱥᱚᱱᱤᱵᱟᱨ ᱧᱤᱫᱟᱹ ᱜᱮ ᱱᱟ᱾ ᱟᱨᱮ, ᱵᱷᱟᱲᱟ ᱠᱟᱛᱮ ᱢᱚᱴᱚᱨ ᱜᱟᱹᱰᱤ, ᱦᱤᱡᱩᱜ ᱢᱮᱥᱮ ᱫᱩᱞᱟᱹᱲ ᱜᱟᱛᱮ ᱡᱟᱹᱨᱤ ᱴᱟᱺᱰᱤ᱾ ᱵᱷᱟᱲᱟ ᱠᱟᱛᱮ ᱢᱚᱴᱚᱨ ᱜᱟᱹᱰᱤ, ᱦᱤᱡᱩᱜ ᱢᱮᱥᱮ ᱫᱩᱞᱟᱹᱲ ᱜᱟᱛᱮ ᱡᱟᱹᱨᱤ ᱴᱟᱺᱰᱤ᱾ ᱫᱤᱯᱤᱞ ᱛᱟᱨᱟᱭ ᱢᱮ ᱠᱚᱪᱟ ᱨᱮᱱᱟᱜ ᱤᱥᱤᱱ ᱦᱟᱺᱰᱤ, ᱥᱤᱸᱜᱟᱹᱲ ᱵᱮᱲᱟᱧ ᱛᱷᱟᱯᱟ ᱟᱢᱟ ᱟᱨ ᱥᱤᱢ ᱥᱟᱺᱰᱤ᱾ ᱧᱤᱫᱟᱹ ᱞᱟᱝ ᱧᱮᱞᱟ, ᱤᱫᱤ ᱛᱟᱨᱟ ᱢᱤᱭᱟᱹᱧ ᱡᱟᱛᱨᱟ ᱴᱟᱺᱰᱤ, ᱡᱟᱛᱨᱟ ᱴᱟᱺᱰᱤ, ᱡᱟᱛᱨᱟ ᱴᱟᱺᱰᱤ, ᱡᱟᱛᱨᱟ ᱴᱟᱺᱰᱤ, ᱡᱟᱛᱨᱟ ᱴᱟᱺᱰᱤ, ᱡᱟᱛᱨᱟ᱾ ᱮᱱᱟ ᱥᱟᱸᱜᱟᱛ ᱠᱩᱲᱤ ᱫᱮᱞᱟ, ᱥᱟᱸᱜᱟᱛ ᱠᱩᱲᱤ ᱫᱮᱞᱟ, ᱥᱟᱸᱜᱟᱛ ᱠᱩᱲᱤ ᱫᱮᱞᱟ, ᱥᱟᱸᱜᱟᱛ ᱠᱩᱲᱤ ᱫᱮᱞᱟ, ᱥᱟᱸᱜᱟᱛ ᱠᱩᱲᱤ᱾ ᱞᱚᱞᱚ ᱞᱚᱞᱚ ᱢᱮᱞᱳᱰᱤ, ᱞᱚᱞᱚ ᱞᱚᱞᱚ ᱢᱮᱞᱳᱰᱤ, ᱞᱚᱞᱚ ᱞᱚᱞᱚ ᱢᱮᱞᱳᱰᱤ, ᱞᱚᱞᱚ ᱞᱚᱞᱚ ᱢᱮᱞᱳᱰᱤ᱾ ᱦᱚᱴᱟ ᱠᱚᱠᱚ ᱫᱟᱯᱟᱞ, ᱦᱚᱴᱟ ᱠᱚᱠᱚ ᱫᱟᱯᱟᱞ, ᱦᱚᱴᱟ ᱠᱚᱠᱚ ᱫᱟᱯᱟᱞ, ᱦᱚᱴᱟ ᱠᱚᱠᱚ ᱫᱟᱯᱟᱞ᱾ ᱦᱩᱲᱤ ᱜᱮ ᱰᱤᱜᱞᱟᱹᱣᱱᱟ, ᱦᱩᱲᱤ ᱜᱮ ᱰᱤᱜᱞᱟᱹᱣᱱᱟ, ᱦᱩᱲᱤ ᱜᱮ ᱰᱤᱜᱞᱟᱹᱣᱱᱟ, ᱦᱩᱲᱤ ᱜᱮ ᱰᱤᱜᱞᱟᱹᱣᱱᱟ᱾ ᱦᱩᱲᱤ ᱡᱟᱛᱨᱟ ᱠᱷᱮᱞᱟᱲᱤ, ᱡᱟᱛᱨᱟ ᱠᱷᱮᱞᱟᱲᱤ, ᱡᱟᱛᱨᱟ ᱠᱷᱮᱞᱟᱲᱤ, ᱡᱟᱛᱨᱟ ᱠᱷᱮᱞᱟᱲᱤ᱾ ᱨᱟᱢᱨᱟᱡᱽ ᱜᱟᱭᱟᱱ ᱢᱚᱦᱚᱞ, ᱨᱟᱡᱽ ᱜᱟᱭᱟᱱ ᱢᱚᱦᱚᱞ, ᱨᱟᱡᱽ ᱜᱟᱭᱟᱱ ᱢᱚᱦᱚᱞ, ᱨᱟᱡᱽ ᱜᱟᱭᱟᱱ ᱢᱚᱦᱚᱞ᱾ ᱠᱷᱟᱹᱞᱤ 13 ᱰᱤᱥᱮᱢᱵᱚᱨ ᱨᱮ, 13 ᱰᱤᱥᱮᱢᱵᱚᱨ ᱨᱮ, 13 ᱰᱤᱥᱮᱢᱵᱚᱨ ᱨᱮ, ᱥᱚᱱᱤᱵᱟᱨ ᱧᱤᱫᱟᱹ ᱜᱮ, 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 ᱥᱚᱱᱤᱵᱟᱨ ᱧᱤᱫᱟᱹ ᱜᱮ᱾ ᱟᱞᱮ ᱟᱹᱛᱩ ᱡᱟᱹᱨᱤ ᱴᱟᱺᱰᱤ ᱨᱮ ᱵᱚᱞ ᱮᱱᱮᱡ ᱜᱚᱰ ᱨᱮ᱾ ᱟᱞᱮ ᱟᱹᱛᱩ ᱡᱟᱹᱨᱤ ᱴᱟᱺᱰᱤ ᱨᱮ ᱵᱚᱞ ᱮᱱᱮᱡ ᱜᱚᱰ ᱨᱮ᱾ ᱚᱱᱟ ᱥᱟᱶᱛᱮ ᱦᱤᱡᱩᱜ ᱠᱟᱱᱟᱭ ᱩᱱᱤ ᱠᱚᱢᱮᱰᱤ ᱠᱤᱝ ᱫᱟᱫᱟ, ᱦᱟᱨᱛᱟ ᱯᱷᱮᱠᱴᱨᱤ ᱦᱟᱲᱟᱢ, ᱦᱟᱨᱛᱟ ᱯᱷᱮᱠᱴᱨᱤ ᱦᱟᱲᱟᱢ, ᱦᱟᱨᱛᱟ ᱯᱷᱮᱠᱴᱨᱤ ᱦᱟᱲᱟᱢ, ᱦᱟᱨᱛᱟ ᱯᱷᱮᱠᱴᱨᱤ ᱦᱟᱲᱟᱢ᱾ ᱨᱚᱲᱟᱭ ᱞᱟᱸᱫᱟᱭᱟᱭ, ᱨᱚᱲᱟᱭ ᱞᱟᱸᱫᱟᱭᱟᱭ, ᱨᱚᱲᱟᱭ ᱞᱟᱸᱫᱟᱭᱟᱭ, ᱨᱚᱲᱟᱭ ᱞᱟᱸᱫᱟᱭᱟᱭ᱾ 13 ᱰᱤᱥᱮᱢᱵᱚᱨ ᱨᱮ, 13 ᱰᱤᱥᱮᱢᱵᱚᱨ ᱨᱮ, 13 ᱰᱤᱥᱮᱢᱵᱚᱨ, ᱥᱚᱱᱤᱵᱟᱨ ᱧᱤᱫᱟᱹ ᱜᱮ, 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 ᱥᱚᱱᱤᱵᱟᱨ ᱧᱤᱫᱟᱹ ᱜᱮ᱾ ᱞᱚᱞᱚ ᱞᱟᱜᱮ ᱟᱭᱱᱟ, ᱞᱚᱞᱚ ᱞᱟᱜᱮ ᱟᱭᱱᱟ, ᱞᱚᱞᱚ ᱞᱟᱜᱮ ᱟᱭᱱᱟ, ᱞᱚᱞᱚ ᱞᱟᱜᱮ ᱟᱭᱱᱟ᱾ ᱨᱟᱢᱨᱟᱡᱽ ᱜᱟᱭᱟᱱ ᱢᱚᱦᱚᱞ, ᱨᱟᱡᱽ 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 ᱜᱟᱭᱟᱱ᱾ ᱜᱚᱨᱚᱡᱽ ᱢᱮᱱᱟᱜ ᱠᱷᱟᱱ ᱫᱚ ᱤᱧ ᱨᱮ ᱦᱤᱡᱩᱜ ᱢᱮᱥᱮ ᱡᱟᱹᱨᱤ ᱴᱟᱺᱰᱤ ᱵᱚᱞ ᱮᱱᱮᱡ ᱨᱮ᱾ ᱥᱩᱯᱩᱨ ᱥᱩᱯᱩᱨ ᱫᱩᱲᱩᱵ ᱠᱟᱛᱮ ᱡᱤᱞ ᱯᱤᱴᱷᱟᱹ ᱞᱟᱝ ᱡᱚᱢ, ᱧᱤᱫᱟᱹ ᱟᱸᱜᱟ ᱞᱟᱹᱜᱤᱫ ᱞᱚᱝ ᱰᱨᱟᱢᱟ ᱦᱚᱸ ᱞᱟᱝ ᱧᱮᱞ᱾ ᱥᱩᱯᱩᱨ ᱥᱩᱯᱩᱨ ᱫᱩᱲᱩᱵ ᱠᱟᱛᱮ ᱡᱤᱞ ᱯᱤᱴᱷᱟᱹ ᱞᱟᱝ ᱡᱚᱢ, ᱧᱤᱫᱟᱹ ᱟᱸᱜᱟ ᱞᱟᱹᱜᱤᱫ ᱞᱚᱝ ᱰᱨᱟᱢᱟ ᱦᱚᱸ ᱞᱟᱝ ᱧᱮᱞ᱾ ᱚᱱᱟ ᱥᱟᱶᱛᱮ ᱦᱤᱡᱩᱜ ᱠᱟᱱᱟ ᱠᱚ ᱩᱱᱠᱩ ᱮᱞᱵᱟᱢ ᱦᱤᱨᱳ, ᱡᱟᱦᱟᱸ ᱫᱚᱵᱚᱱ ᱧᱮᱞ ᱠᱚᱣᱟ ᱨᱟᱱᱤᱝ ᱯᱮᱱᱰᱮᱞ ᱪᱮᱛᱟᱱ ᱨᱮ᱾ ᱧᱮᱞ ᱢᱮ ᱰᱚᱞᱵᱤ ᱥᱟᱣᱩᱱᱰ ᱡᱷᱩᱢ ᱡᱷᱩᱢ ᱞᱟᱭᱤᱴ ᱥᱟᱶᱛᱮ ᱩᱱᱤ ᱪᱚᱠᱞᱮᱴ ᱦᱤᱨᱳ ᱫᱟᱫᱟ ᱵᱤᱥᱩ ᱵᱤᱥᱩ ᱫᱟᱫᱟ, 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 ᱩᱱᱤ ᱪᱩᱞᱵᱩᱞᱤ ᱦᱤᱨᱳᱭᱤᱱ, ᱪᱩᱞᱵᱩᱞᱤ ᱦᱤᱨᱳᱭᱤᱱ, ᱪᱩᱞᱵᱩᱞᱤ ᱦᱤᱨᱳᱭᱤᱱ, ᱪᱩᱞᱵᱩᱞᱤ ᱨᱟᱱᱤ ᱨᱟᱱᱤ ᱱᱟ, ᱨᱟᱱᱤ ᱨᱟᱱᱤ ᱱᱟ, ᱨᱟᱱᱤ ᱨᱟᱱᱤ ᱱᱟ, ᱨᱟᱱᱤ ᱨᱟᱱᱤ ᱱᱟ, ᱮᱱᱮᱡᱟᱭ ᱥᱮᱨᱮᱧᱟᱭ, ᱮᱱᱮᱡᱟᱭ ᱥᱮᱨᱮᱧᱟᱭ, ᱮᱱᱮᱡᱟᱭ ᱥᱮᱨᱮᱧᱟᱭ, ᱮᱱᱮᱡᱟᱭ ᱥᱮᱨᱮᱧᱟᱭ, ᱮᱱᱮᱡᱟᱭ ᱥᱮᱨᱮᱧᱟᱭ᱾ 13 ᱰᱤᱥᱮᱢᱵᱚᱨ ᱨᱮ, 13 ᱰᱤᱥᱮᱢᱵᱚᱨ ᱨᱮ, 13 ᱰᱤᱥᱮᱢᱵᱚᱨ ᱨᱮ, ᱥᱚᱱᱤᱵᱟᱨ ᱧᱤᱫᱟᱹ ᱜᱮ, ᱥᱚᱱᱤᱵᱟᱨ ᱧᱤᱫᱟᱹ ᱜᱮ, ᱥᱚᱱᱤᱵᱟᱨ ᱧᱤᱫᱟᱹ ᱜᱮ, ᱥᱚᱱᱤᱵᱟᱨ ᱧᱤᱫᱟᱹ ᱜᱮ, ᱥᱚᱱᱤᱵᱟᱨ ᱧᱤᱫᱟᱹ ᱜᱮ᱾ ᱫᱮᱞᱟ ᱡᱟᱹᱨᱤ ᱴᱟᱺᱰᱤ, ᱫᱮᱞᱟ ᱡᱟᱹᱨᱤ ᱴᱟᱺᱰᱤ, ᱫᱮᱞᱟ ᱡᱟᱹᱨᱤ ᱴᱟᱺᱰᱤ, ᱫᱮᱞᱟ ᱡᱟᱹᱨᱤ ᱴᱟᱺᱰᱤ, ᱫᱮᱞᱟ ᱡᱟᱹᱨᱤ ᱴᱟᱺᱰᱤ᱾ ᱦᱚᱴᱟᱜᱟᱭ ᱫᱟᱯᱟᱞᱟᱭ, ᱦᱚᱴᱟᱜᱟᱭ ᱫᱟᱯᱟᱞᱟᱭ, ᱦᱚᱴᱟᱜᱟᱭ ᱫᱟᱯᱟᱞᱟᱭ᱾ ᱯᱷᱤᱴᱯᱷᱟᱴ ᱫᱮᱞᱟ 13 ᱰᱤᱥᱮᱢᱵᱚᱨ, 13 ᱰᱤᱥᱮᱢᱵᱚᱨ, 13 ᱰᱤᱥᱮᱢᱵᱚᱨ, ᱥᱚᱱᱤᱵᱟᱨ ᱧᱤᱫᱟᱹ ᱜᱮ, ᱥᱚᱱᱤᱵᱟᱨ ᱧᱤᱫᱟᱹ ᱜᱮ, ᱥᱚᱱᱤᱵᱟᱨ ᱧᱤᱫᱟᱹ ᱜᱮ᱾ ᱫᱮᱞᱟ ᱡᱟᱹᱨᱤ ᱴᱟᱺᱰᱤ, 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 ᱫᱮᱞᱟ ᱡᱟᱹᱨᱤ ᱴᱟᱺᱰᱤ᱾ ᱡᱷᱩᱠᱮᱜᱟ ᱱᱟᱦᱤ ᱥᱟᱞᱟ, ᱡᱷᱩᱠᱮᱜᱟ ᱱᱟᱦᱤ ᱥᱟᱞᱟ, ᱡᱷᱩᱠᱮᱜᱟ ᱱᱟᱦᱤ ᱥᱟᱞᱟ, ᱡᱷᱩᱠᱮᱜᱟ ᱱᱟᱦᱤ ᱥᱟᱞᱟ᱾ ᱨᱟᱢᱨᱟᱡᱽ ᱜᱟᱭᱟᱱ ᱢᱚᱦᱚᱞ, ᱨᱟᱢᱨᱟᱡᱽ ᱜᱟᱭᱟᱱ ᱢᱚᱦᱚᱞ, ᱨᱟᱢᱨᱟᱡᱽ ᱜᱟᱭᱟᱱ ᱢᱚᱦᱚᱞ, ᱨᱟᱢᱨᱟᱡᱽ ᱜᱟᱭᱟᱱ ᱢᱚᱦᱚᱞ᱾ ᱠᱟᱯᱷᱤ ᱠᱟᱯᱷᱤ ᱦᱮ, ᱠᱟᱯᱷᱤ ᱠᱟᱯᱷᱤ ᱦᱮ᱾ ᱚᱱᱟ ᱥᱟᱶᱛᱮ ᱦᱤᱡᱩᱜ ᱠᱟᱱᱟ ᱠᱚ ᱩᱱᱠᱩ ᱠᱮᱥᱮᱴ ᱥᱤᱝᱜᱟᱨ ᱫᱟᱫᱟ ᱱᱚᱵᱤᱱ ᱠᱩᱢᱟᱨ ᱥᱟᱶᱛᱮ ᱥᱩᱪᱠᱤ ᱥᱚᱢᱨᱟ ᱥᱟᱶᱛᱮ ᱦᱤᱡᱩᱜ ᱠᱟᱱᱟ ᱠᱚ ᱩᱥᱟ ᱢᱟᱹᱭ ᱥᱟᱶᱛᱮ ᱢᱤᱥ ᱢᱟᱲᱚᱛᱤ, ᱢᱟᱲᱚᱛᱤ, ᱢᱟᱲᱚᱛᱤ᱾ ᱮᱱᱮᱡᱟᱭ ᱥᱮᱨᱮᱧᱟᱭ, ᱮᱱᱮᱡᱟᱭ ᱥᱮᱨᱮᱧᱟᱭ, ᱮᱱᱮᱡᱟᱭ ᱥᱮᱨᱮᱧᱟᱭ, ᱮᱱᱮᱡᱟᱭ ᱥᱮᱨᱮᱧᱟᱭ᱾ ᱪᱤᱠᱟᱹ ᱜᱟᱱᱮ ᱦᱤᱥᱟᱞᱟ, ᱪᱤᱠᱟᱹ ᱜᱟᱱᱮ ᱦᱤᱥᱟᱞᱟ, ᱪᱤᱠᱟᱹ ᱜᱟᱱᱮ ᱦᱤᱥᱟᱞᱟ, ᱪᱤᱠᱟᱹ ᱜᱟᱱᱮ ᱦᱤᱥᱟᱞᱟ, ᱪᱤᱠᱟᱹ ᱜᱟᱱᱮ ᱦᱤᱥᱟᱞᱟ᱾ ᱮ ᱥᱟᱸᱜᱟ, ᱮ ᱥᱟᱸᱜᱟ, ᱮ ᱥᱟᱸᱜᱟ, ᱮ ᱥᱟᱸᱜᱟ, ᱮ ᱥᱟᱸᱜᱟ᱾ ᱫᱮᱞᱟ, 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 ᱫᱮᱞᱟ᱾ ᱦᱤᱡᱩᱜ ᱢᱮᱥᱮ ᱮ ᱥᱟᱸᱜᱟᱛ ᱟᱞᱮ ᱟᱹᱛᱩ ᱛᱮ, ᱡᱟᱹᱨᱤ ᱴᱟᱺᱰᱤ ᱵᱚᱞ ᱮᱱᱮᱡ ᱫᱷᱟᱢᱟᱜᱷᱳᱲ ᱨᱮ᱾ ᱥᱮᱱᱚᱜ ᱜᱤᱧ ᱮ ᱥᱟᱸᱜᱟᱛ ᱟᱢᱟᱜ ᱱᱮᱰᱟ ᱨᱮ, ᱧᱟᱯᱟᱢ ᱨᱚᱯᱚᱲᱟᱞᱟᱝ ᱟᱯᱮ ᱵᱚᱞ ᱜᱚᱰᱟ ᱨᱮ᱾ ᱚᱱᱟ ᱥᱟᱶᱛᱮ ᱦᱤᱡᱩᱜ ᱠᱟᱱᱟ ᱠᱤᱱ ᱨᱟᱢᱨᱟᱡᱽ ᱜᱟᱭᱟᱱ ᱢᱚᱦᱚᱞ ᱯᱟᱦᱴᱟ ᱥᱮᱫ ᱠᱷᱚᱱ ᱧᱮᱞ ᱠᱤᱱᱟ ᱵᱚᱱ ᱩᱱᱠᱤᱱ ᱠᱚᱢᱮᱰᱤ ᱠᱤᱝ ᱫᱟᱫᱟ ᱡᱟᱵᱟᱨ ᱠᱷᱟᱱ ᱥᱟᱶᱛᱮ ᱦᱟᱨᱛᱟ ᱯᱷᱮᱠᱴᱨᱤ ᱦᱟᱲᱟᱢ ᱦᱟᱲᱟᱢ ᱜᱮ ᱱᱟ, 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 ᱦᱟᱲᱟᱢ ᱦᱟᱲᱟᱢ᱾ ᱫᱮᱞᱟ 13 ᱰᱤᱥᱮᱢᱵᱚᱨ, 13 ᱰᱤᱥᱮᱢᱵᱚᱨ, 13 ᱰᱤᱥᱮᱢᱵᱚᱨ, ᱥᱚᱱᱤᱵᱟᱨ ᱧᱤᱫᱟᱹ ᱜᱮ, ᱥᱚᱱᱤᱵᱟᱨ ᱧᱤᱫᱟᱹ ᱜᱮ, ᱥᱚᱱᱤᱵᱟᱨ ᱧᱤᱫᱟᱹ ᱜᱮ᱾ ᱰᱚᱵᱚᱞ ᱯᱷᱤᱞᱰ ᱡᱟᱹᱨᱤ ᱴᱟᱺᱰᱤ, ᱰᱚᱵᱚᱞ ᱯᱷᱤᱞᱰ ᱡᱟᱹᱨᱤ ᱴᱟᱺᱰᱤ, ᱰᱚᱵᱚᱞ ᱯᱷᱤᱞᱰ ᱡᱟᱹᱨᱤ ᱴᱟᱺᱰᱤ, ᱰᱚᱵᱚᱞ ᱯᱷᱤᱞᱰ ᱡᱟᱹᱨᱤ᱾ ᱦᱟᱭᱞᱟᱭᱤᱴ ᱜᱮᱭᱟᱭ, ᱦᱟᱭᱞᱟᱭᱤᱴ ᱜᱮᱭᱟᱭ, ᱦᱟᱭᱞᱟᱭᱤᱴ ᱜᱮᱭᱟᱭ, ᱦᱟᱭᱞᱟᱭᱤᱴ ᱜᱮᱭᱟᱭ᱾ ᱨᱟᱢᱨᱟᱡᱽ ᱜᱟᱭᱟᱱ ᱢᱚᱦᱚᱞ, ᱨᱟᱢᱨᱟᱡᱽ ᱜᱟᱭᱟᱱ ᱢᱚᱦᱚᱞ, ᱨᱟᱢᱨᱟᱡᱽ ᱜᱟᱭᱟᱱ ᱢᱚᱦᱚᱞ, ᱨᱟᱢᱨᱟᱡᱽ ᱜᱟᱭᱟᱱ ᱢᱚᱦᱚᱞ, ᱨᱟᱢᱨᱟᱡᱽ ᱜᱟᱭᱟᱱ᱾ ᱚᱱᱟ ᱥᱟᱶᱛᱮ ᱦᱤᱡᱩᱜ ᱠᱟᱱᱟᱭ ᱨᱟᱢᱨᱟᱡᱽ ᱜᱟᱭᱟᱱ ᱢᱚᱦᱚᱞ ᱨᱤᱱᱤᱡ ᱩᱱᱤ ᱪᱟᱹᱴᱤᱭᱟ ᱛᱟᱹᱨᱩᱵ ᱵᱷᱤᱞᱤᱭᱟᱱ ᱴᱟᱭᱜᱟᱨ ᱫᱟᱫᱟ, ᱰᱟᱠᱛᱚᱨ ᱫᱟᱫᱟ ᱜᱮ ᱱᱟ, ᱰᱟᱠᱛᱚᱨ ᱫᱟᱫᱟ ᱜᱮ ᱱᱟ, ᱰᱟᱠᱛᱚᱨ ᱫᱟᱫᱟ ᱜᱮ ᱱᱟ, ᱰᱟᱠᱛᱚᱨ ᱫᱟᱫᱟ ᱜᱮ ᱱᱟ᱾ ᱦᱚᱨᱤ ᱵᱚᱞᱚ, ᱦᱚᱨᱤ ᱵᱚᱞᱚ, ᱦᱚᱨᱤ ᱵᱚᱞᱚ, ᱦᱚᱨᱤ ᱵᱚᱞᱚ, ᱦᱚᱨᱤ ᱵᱚᱞᱚ᱾ ᱪᱤᱠᱟᱹ ᱜᱟᱱᱮ ᱦᱤᱥᱟᱞᱟ, ᱪᱤᱠᱟᱹ ᱜᱟᱱᱮ ᱦᱤᱥᱟᱞᱟ, ᱪᱤᱠᱟᱹ ᱜᱟᱱᱮ ᱦᱤᱥᱟᱞᱟ, ᱪᱤᱠᱟᱹ ᱜᱟᱱᱮ ᱦᱤᱥᱟᱞᱟ᱾ 13 ᱰᱤᱥᱮᱢᱵᱚᱨ ᱨᱮ, 13 ᱰᱤᱥᱮᱢᱵᱚᱨ ᱨᱮ, 13 ᱰᱤᱥᱮᱢᱵᱚᱨ ᱨᱮ, ᱥᱚᱱᱤᱵᱟᱨ ᱧᱤᱫᱟᱹ ᱜᱮ, ᱥᱚᱱᱤᱵᱟᱨ ᱧᱤᱫᱟᱹ ᱜᱮ, ᱥᱚᱱᱤᱵᱟᱨ ᱧᱤᱫᱟᱹ ᱜᱮ, ᱥᱚᱱᱤᱵᱟᱨ ᱧᱤᱫᱟᱹ ᱜᱮ᱾ ᱫᱮᱞᱟ ᱡᱟᱹᱨᱤ ᱴᱟᱺᱰᱤ, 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 ᱫᱮᱞᱟ ᱡᱟᱹᱨᱤ ᱴᱟᱺᱰᱤ᱾ ᱥᱮᱪᱮᱫ ᱥᱟᱶᱛᱟ ᱨᱮ, ᱥᱮᱪᱮᱫ ᱥᱟᱶᱛᱟ ᱨᱮ᱾ ᱦᱤᱡᱩᱜ ᱠᱟᱱᱟᱭ ᱩᱱᱤ ᱡᱟᱛᱨᱟ ᱠᱷᱤᱞᱟᱲᱤ, ᱡᱟᱦᱟᱸ ᱫᱚ ᱵᱤᱦᱟᱨ, ᱵᱮᱝᱜᱚᱞ, ᱩᱲᱤᱥᱥᱟ ᱯᱚᱱᱚᱛ ᱨᱮ ᱦᱩᱞᱪᱚᱞᱟ ᱛᱮᱞᱮ ᱫᱚᱦᱚ ᱟᱠᱟᱱ ᱩᱱᱤ ᱡᱟᱛᱨᱟ ᱠᱷᱤᱞᱟᱲᱤ ᱨᱟᱢᱨᱟᱡᱽ ᱜᱟᱭᱟᱱ ᱢᱚᱦᱚᱞ᱾ ᱧᱮᱞᱮᱭᱟᱵᱚᱱ ᱱᱤᱭᱟᱹ ᱥᱮᱨᱢᱟ ᱨᱮᱱᱟᱜ ᱫᱟᱢᱫᱟᱨ ᱵᱟᱢᱯᱟᱨ ᱦᱤᱴ ᱵᱷᱟᱭᱨᱟᱞ ᱜᱟᱭᱟᱱ ᱯᱩᱛᱷᱤ ᱫᱟᱫᱟ ᱢᱚᱦᱮᱥᱣᱚᱨ ᱥᱚᱨᱮᱱ ᱜᱚᱢᱠᱮ ᱛᱤᱠᱤᱱᱟᱜ ᱚᱞᱚᱜ ᱠᱟᱹᱲᱤ ᱛᱮ ᱜᱟᱜ ᱜᱟᱵᱟᱱ ᱟᱠᱟᱱ, ᱥᱩᱠ ᱫᱩᱠ ᱛᱮ ᱟᱸᱫᱳᱲ ᱟᱠᱟᱱ, ᱫᱩᱞᱟᱹᱲ ᱫᱩᱯᱞᱟᱹᱲ ᱛᱮ ᱪᱷᱟᱸᱫᱟ ᱟᱠᱟᱱ ᱥᱮᱪᱮᱫ ᱥᱟᱶᱛᱟ ᱨᱤᱱ ᱟᱸᱫᱷᱟ ᱢᱟᱹᱱᱢᱤ, ᱥᱮᱪᱮᱫ ᱥᱟᱶᱛᱟ ᱨᱤᱱ ᱟᱸᱫᱷᱟ ᱟᱸᱫᱷᱟ ᱢᱟᱹᱱᱢᱤ, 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 ᱟᱸᱫᱷᱟ ᱟᱸᱫᱷᱟ ᱢᱟᱹᱱᱢᱤ᱾ ᱫᱮᱞᱟ ᱞᱚᱜᱚᱱᱚᱜ ᱢᱟ, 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 ᱫᱮᱞᱟ ᱞᱚᱜᱚᱱᱚᱜ ᱢᱟ᱾ 13 ᱰᱤᱥᱮᱢᱵᱚᱨ ᱨᱮ, 13 ᱰᱤᱥᱮᱢᱵᱚᱨ ᱨᱮ, 13 ᱰᱤᱥᱮᱢᱵᱚᱨ ᱨᱮ, 13 ᱥᱚᱱᱤᱵᱟᱨ ᱧᱤᱫᱟᱹ ᱜᱮ, ᱥᱚᱱᱤᱵᱟᱨ ᱧᱤᱫᱟᱹ ᱜᱮ, ᱥᱚᱱᱤᱵᱟᱨ ᱧᱤᱫᱟᱹ ᱜᱮ, ᱥᱚᱱᱤᱵᱟᱨ ᱧᱤᱫᱟᱹ ᱜᱮ, ᱦᱤᱞᱤᱡᱟᱹᱨᱤ ᱴᱟᱺᱰᱤ ᱨᱮᱜᱮ, ᱦᱤᱞᱤᱡᱟᱹᱨᱤ ᱴᱟᱺᱰᱤ ᱨᱮᱜᱮ, ᱦᱤᱞᱤᱡᱟᱹᱨᱤ ᱴᱟᱺᱰᱤ ᱨᱮᱜᱮ, ᱦᱤᱞᱤᱡᱟᱹᱨᱤ ᱴᱟᱺᱰᱤ ᱨᱮᱜᱮ, ᱰᱚᱵᱚᱞ ᱯᱷᱤᱞᱰ ᱨᱮ ᱫᱮᱞᱟ, ᱰᱚᱵᱚᱞ ᱯᱷᱤᱞᱰ ᱨᱮ ᱫᱮᱞᱟ, ᱰᱚᱵᱚᱞ ᱯᱷᱤᱞᱰ ᱨᱮ ᱫᱮᱞᱟ, ᱰᱚᱵᱚᱞ ᱯᱷᱤᱞᱰ ᱨᱮ ᱫᱮᱞᱟ, ᱰᱚᱵᱚᱞ ᱯᱷᱤᱞᱰ ᱨᱮ ᱫᱮᱞᱟ᱾ ᱦᱟᱸ, ᱪᱟᱞᱮᱱ ᱥᱮᱨᱢᱟ ᱨᱮ ᱧᱮᱯᱮᱞ ᱫᱚ ᱯᱮᱲᱟ ᱫᱚ, ᱪᱤᱞᱤ ᱪᱚᱢ ᱨᱮ ᱛᱟᱞᱟᱝ ᱨᱚᱯᱚᱲ ᱫᱚ᱾ ᱱᱟᱥᱮ ᱦᱚᱸᱞᱮ ᱥᱮᱱᱚᱜ ᱜᱮ ᱨᱟᱹᱥᱠᱟᱹ ᱡᱟᱞᱟ ᱛᱮ᱾ ᱴᱤᱠᱤᱴ ᱨᱮᱱᱟᱜ ᱜᱚᱱᱚᱝ VIP ᱞᱟᱹᱴᱤᱡ ᱞᱟᱸᱰᱟᱨ ᱪᱮᱭᱟᱨ ᱨᱮᱫᱚ 130 ᱴᱟᱠᱟ ᱟᱨ ᱥᱯᱮᱥᱟᱞ ᱪᱮᱭᱟᱨ ᱨᱮᱫᱚ 100 ᱴᱟᱠᱟ ᱟᱨ ᱫᱷᱟᱹᱨᱛᱤ ᱟᱭᱳ ᱠᱚᱞᱮ ᱨᱮᱫᱚ 70 ᱴᱟᱠᱟ ᱥᱩᱢᱩᱝ᱾ ᱢᱮᱱᱠᱷᱟᱱ ᱦᱟᱲᱟᱢ ᱵᱩᱲᱦᱤ ᱥᱩᱯᱩᱛᱩ ᱟᱛᱮᱫ ᱠᱚᱲᱟ ᱠᱩᱲᱤ ᱫᱟᱹᱲ ᱟᱛᱮᱫ 1 ᱜᱷᱚᱱᱴᱟ ᱞᱮᱠᱟ ᱨᱮᱞᱟᱣ ᱥᱮᱴᱮᱨᱚᱜ ᱢᱟ 13 ᱛᱟᱹᱨᱤᱠᱷ ᱥᱚᱱᱤᱵᱟᱨ ᱧᱤᱫᱟᱹ᱾ ᱧᱮᱞᱮᱭᱟᱵᱚᱱ ᱱᱤᱭᱟᱹ ᱥᱮᱨᱢᱟ ᱨᱮᱱᱟᱜ ᱫᱟᱢᱫᱟᱨ ᱵᱟᱢᱯᱟᱨ ᱦᱤᱴ ᱚᱱᱚᱞ ᱵᱷᱟᱭᱨᱟᱞ ᱜᱟᱭᱟᱱ ᱯᱩᱛᱷᱤ ᱫᱟᱫᱟ ᱢᱚᱦᱮᱥᱣᱚᱨ ᱥᱚᱨᱮᱱ ᱜᱚᱢᱠᱮ ᱛᱤᱠᱤᱱᱟᱜ ᱚᱞᱚᱜ ᱠᱟᱹᱲᱤ ᱛᱮ ᱜᱟᱜ ᱜᱟᱵᱟᱱ ᱟᱠᱟᱱ, ᱥᱩᱠ ᱫᱩᱠ ᱛᱮ ᱟᱸᱫᱳᱲ ᱟᱠᱟᱱ, ᱫᱩᱞᱟᱹᱲ ᱫᱩᱯᱞᱟᱹᱲ ᱛᱮ ᱪᱷᱟᱸᱫᱟ ᱟᱠᱟᱱ ᱥᱮᱪᱮᱫ ᱥᱟᱶᱛᱟ ᱨᱤᱱ ᱟᱸᱫᱷᱟ ᱢᱟᱹᱱᱢᱤ, ᱥᱮᱪᱮᱫ ᱥᱟᱶᱛᱟ ᱨᱤᱱ ᱟᱸᱫᱷᱟ ᱟᱸᱫᱷᱟ ᱢᱟᱹᱱᱢᱤ, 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 ᱟᱸᱫᱷᱟ᱾ ᱦᱳᱭᱱᱟ ᱫᱮᱞᱟ ᱫᱮᱞᱟ, ᱦᱳᱭᱱᱟ ᱫᱮᱞᱟ ᱫᱮᱞᱟ, ᱦᱳᱭᱱᱟ ᱫᱮᱞᱟ ᱫᱮᱞᱟ, ᱦᱳᱭᱱᱟ ᱫᱮᱞᱟ ᱫᱮᱞᱟ, ᱦᱳᱭᱱᱟ ᱫᱮᱞᱟ ᱫᱮᱞᱟ᱾ ᱥᱚᱱᱤᱵᱟᱨ ᱧᱤᱫᱟᱹ ᱜᱮ, ᱥᱚᱱᱤᱵᱟᱨ ᱧᱤᱫᱟᱹ ᱜᱮ, ᱥᱚᱱᱤᱵᱟᱨ ᱧᱤᱫᱟᱹ ᱜᱮ, ᱥᱚᱱᱤᱵᱟᱨ᱾